ᱦᱮᱸ, ᱪᱚᱞᱚ, ᱴᱷᱤᱠ ᱜᱮᱭᱟ᱾ ᱞᱮᱠᱷᱟᱭ ᱢᱮ, ᱪᱚᱞᱚ᱾ 1, ᱟᱯᱮ ᱯᱮ ᱟᱸᱡᱚᱢ 2, 2, 3. 3. ᱦᱟᱲᱟᱢ ᱜᱮ ᱚᱱᱠᱟ ᱦᱟᱲᱟᱢ ᱫᱚ᱾ ᱦᱤᱨᱳ ᱫᱚ ᱚᱱᱠᱟ ᱠᱚ ᱫᱟᱹᱲᱟ? ᱪᱮᱫ ᱞᱮᱠᱟ ᱠᱚ ᱫᱟᱹᱲᱟ? ᱪᱮᱫ ᱞᱮᱠᱟ ᱠᱚ ᱫᱟᱹᱲᱟ? ᱫᱟᱹᱲ ᱤᱫᱤᱫᱟ᱾ ᱵᱟᱦᱱᱟ ᱡᱚᱢ, ᱵᱟᱭ ᱡᱚᱢ ᱪᱟᱵᱟ ᱢᱮᱭᱟ᱾ ᱦᱤᱨᱳ ᱫᱚ ᱥᱴᱟᱭᱤᱞ ᱫᱟᱹᱲ ᱠᱚ ᱫᱟᱹᱲᱟ, ᱠᱷᱩᱵ ᱥᱴᱟᱭᱤᱞ᱾ ᱪᱮᱫ ᱞᱮᱠᱟ ᱥᱴᱟᱭᱤᱞ? ᱱᱚᱜᱼᱚ ᱱᱚᱝᱠᱟ ᱠᱚ ᱫᱟᱹᱲᱟ, ᱱᱚᱜᱼᱚ ᱱᱚᱝᱠᱟ᱾ ᱱᱚᱜᱼᱚᱭ ᱧᱮᱞᱮᱧ ᱢᱮ᱾ ᱞᱮᱠᱷᱟᱭ ᱢᱮ, ᱪᱚᱞᱚ᱾ ᱞᱮᱠᱷᱟᱭ ᱢᱮ᱾ 1, 2, 3. ᱪᱩᱯ, ᱪᱩᱯ, ᱪᱩᱯ᱾ ᱮ ᱥᱟᱞᱟ᱾ ᱮᱭᱟ, ᱚᱱᱠᱟ ᱥᱯᱤᱰ ᱮᱢ ᱫᱟᱹᱲ ᱠᱟᱫᱟ, ᱦᱤᱨᱳᱭᱤᱱ ᱢᱟ ᱤᱱᱟᱹ ᱛᱮᱠᱚ ᱡᱚᱢ ᱠᱚ ᱡᱮ᱾ ᱢᱮᱱᱫᱟ ᱭᱟ, ᱥᱟᱹᱨᱤ ᱜᱮ, ᱱᱚᱰᱮ ᱠᱤᱱᱛᱩ ᱫᱟᱹᱲ ᱠᱟᱱ ᱦᱤᱨᱳᱭᱤᱱ ᱢᱟᱠᱚ ᱜᱚᱡᱮ ᱤᱱᱟᱹ ᱛᱮ ᱢᱟ᱾ ᱪᱚᱞᱚ, ᱚᱱᱟ ᱠᱷᱚᱱ ᱥᱯᱤᱰ ᱧᱚᱜ ᱧᱤᱨ ᱦᱤᱡᱩᱜ ᱢᱮ, ᱫᱚ, ᱫᱚ, ᱫᱚ᱾ ᱥᱯᱤᱰ ᱧᱚᱜ, ᱦᱮᱸ᱾ ᱪᱚᱞᱚ, ᱱᱚᱛᱮ ᱛᱟᱭᱚᱢ ᱧᱚᱜᱚᱜ ᱢᱮ, ᱛᱟᱭᱚᱢ ᱧᱚᱜᱚᱜ ᱢᱮ᱾ ᱦᱮᱸ᱾ ᱟᱢ ᱱᱚᱛᱮ ᱧᱚᱜᱚᱜ ᱢᱮ᱾ ᱱᱚᱣᱟᱴᱟᱜ ᱞᱟᱭᱤᱱ ᱠᱷᱚᱱ, ᱦᱳᱭ᱾ ᱤᱫᱨᱤᱥ, ᱤᱫᱨᱤᱥ᱾ ᱪᱚᱞᱚ᱾ 1, 1, 2, 2, 3. 3. ᱵᱟᱝ᱾ ᱵᱟᱝ ᱦᱟᱹᱥᱩ ᱢᱮᱭᱟ, ᱵᱟᱝ ᱦᱟᱹᱥᱩ ᱢᱮᱭᱟ? ᱵᱟᱝ ᱦᱟᱹᱥᱩ ᱢᱮᱭᱟ, ᱦᱤᱨᱳ ᱠᱟᱱᱟᱢ ᱫᱚ, ᱦᱤᱨᱳ᱾ ᱟᱢ ᱫᱚ ᱦᱤᱨᱳ ᱠᱟᱱᱟᱢ, ᱵᱟᱝ ᱦᱟᱹᱥᱩ ᱢᱮᱭᱟ? ᱵᱟᱝ ᱦᱟᱹᱥᱩ ᱢᱮᱭᱟ, ᱦᱳᱭ᱾ ᱦᱮᱸ, ᱦᱮᱸ, ᱵᱟᱝ ᱦᱟᱹᱥᱩ ᱢᱮᱭᱟ, ᱪᱮᱫ ᱦᱚᱸ ᱵᱟᱝ ᱦᱟᱹᱥᱩ ᱢᱮᱭᱟ᱾ ᱦᱤᱨᱳ ᱜᱚᱡ᱾ ᱛᱩ ᱫᱷᱮ, ᱟᱢ ᱦᱚᱸᱭ ᱫᱟᱞ ᱟᱠᱟᱫ ᱢᱮᱭᱟ, ᱤᱧ ᱦᱚᱸᱭ ᱫᱟᱞ ᱟᱠᱟᱫ, ᱛᱷᱤᱨᱚᱜ ᱢᱮ ᱟᱢ᱾ ᱛᱷᱤᱨᱚᱜ ᱢᱮ᱾ ᱜᱚᱡ ᱨᱮᱧ ᱜᱚᱡᱚᱜ, ᱜᱚᱡ ᱨᱮᱢ ᱜᱚᱡᱚᱜ, ᱮᱱᱦᱚᱸ ᱵᱟᱝ ᱦᱟᱹᱥᱩ ᱢᱮᱭᱟ᱾ ᱵᱟᱝ ᱦᱟᱹᱥᱩ ᱢᱮᱭᱟ᱾ ᱦᱤᱨᱳ ᱠᱟᱱᱟᱢ, ᱦᱤᱨᱳ ᱠᱟᱱᱟᱢ᱾ ᱦᱤᱨᱳ ᱠᱟᱱᱟᱢ ᱟᱢ᱾ ᱦᱳᱭ, ᱦᱳᱭ᱾ ᱴᱟᱨᱱᱤᱝ ᱠᱞᱟᱥ ᱨᱮ ᱢᱮᱱᱟᱢᱟ, ᱦᱤᱨᱳ ᱠᱟᱱᱟᱢ᱾ ᱚ, ᱴᱟᱨᱱᱤᱝ ᱠᱞᱟᱥ ᱨᱮ ᱢᱮᱱᱟᱹᱧᱟ᱾ ᱦᱳᱭ, ᱦᱳᱭ᱾ ᱛᱤᱥ ᱤᱧ ᱪᱮᱫᱟ ᱫᱚ? ᱦᱮᱸ᱾ ᱛᱤᱥ ᱤᱧ ᱪᱮᱫᱟ? ᱪᱮᱫᱟᱢ ᱱᱟᱦᱟᱜ, ᱪᱮᱫᱟᱢ᱾ ᱪᱚᱞᱚ᱾ 1, 1, 2, 2, 3. ᱵᱮᱨᱮᱫ ᱢᱮ᱾ ᱟᱹᱰᱤ ᱴᱟᱺᱰᱤ ᱛᱮ ᱦᱚᱲ ᱠᱚᱢ ᱫᱩᱲᱩᱵ ᱤᱭᱟᱹ ᱟᱠᱟᱱ᱾ ᱜᱚᱲᱚᱢᱵᱟ᱾ ᱵᱮᱨᱮᱫ ᱢᱮ᱾ ᱮ ᱜᱚᱲᱚᱢᱵᱟ᱾ ᱜᱚᱡᱚᱜ ᱢᱮ, ᱮᱲᱮ ᱦᱟᱲᱟᱢ ᱜᱮ ᱫᱟᱞ ᱟᱠᱟᱫᱤᱧᱟᱢ ᱜᱚᱴᱟ᱾ ᱢᱚᱡᱽ ᱜᱮ? ᱪᱮᱫ ᱮᱢ ᱪᱟᱦᱟᱵ ᱵᱟᱲᱟᱭᱮᱫᱟ ᱦᱟᱲᱟᱢ? ᱜᱤᱫᱽᱨᱟᱹᱢ ᱵᱚᱛᱚᱨ ᱦᱚᱪᱚᱭᱮᱫ ᱠᱚᱣᱟ? ᱢᱚᱡᱽ ᱜᱮ? ᱢᱚᱡᱽ ᱜᱮ? ᱴᱟᱨᱱᱤᱝ ᱨᱮᱫᱚ ᱚᱱᱠᱟ ᱠᱟᱱ ᱜᱮᱭᱟ᱾ ᱦᱤᱨᱳ ᱠᱟᱱᱟᱢ ᱟᱢ ᱫᱚ, ᱵᱟᱝ ᱥᱚᱢᱤᱭᱟ? ᱮᱭᱟ ᱵᱟᱹᱲᱤᱭᱟᱹ, ᱟᱢᱮ ᱞᱟᱜᱟ ᱵᱟᱞᱟ ᱞᱮᱢ, ᱚᱱᱟ ᱠᱚᱨᱮ ᱵᱟᱹᱲᱤᱭᱟᱹ ᱟᱹᱫᱟᱹᱭ ᱢᱮ᱾ ᱱᱚᱣᱟ ᱠᱤᱪᱷᱩᱧ ᱜᱚᱲᱚᱢᱵᱟ, ᱦᱤᱨᱳᱢ ᱵᱮᱱᱟᱜ ᱜᱮᱭᱟ? ᱵᱟᱱᱟ᱾ ᱟᱢ ᱜᱮᱪᱚ ᱡᱚᱞᱢᱩᱱᱤᱢ ᱢᱮᱱ ᱠᱮᱫ᱾ ᱵᱟᱢ ᱨᱟᱜᱟ, ᱦᱤᱨᱳ ᱵᱟᱠᱚ ᱨᱟᱜᱟ᱾ ᱵᱟᱠᱚ ᱨᱟᱜᱟ, ᱵᱟᱠᱚ ᱨᱟᱜᱟ᱾ ᱵᱟᱠᱚ ᱨᱟᱜᱟ᱾ ᱟᱞᱚᱢ ᱨᱟᱜᱟ᱾ ᱢᱚᱴᱷᱮ ᱢᱚᱴᱷᱮ ᱟᱞᱚᱢ ᱨᱟᱜᱟ᱾ ᱟᱞᱚᱢ ᱨᱟᱜᱟ ᱫᱚ᱾ ᱪᱮᱫ ᱠᱤᱫᱟᱹᱧ, ᱪᱮᱫ ᱠᱤᱫᱟᱹᱧ? ᱵᱟᱢ ᱪᱮᱫ ᱟᱠᱟᱜᱼᱟ? ᱟᱢ ᱞᱟᱹᱭᱟᱢ ᱠᱟᱹᱱᱟᱹᱧ, ᱩᱱᱤ ᱤᱭᱟᱹ ᱦᱤᱨᱳ ᱞᱮᱠᱟᱧ ᱵᱮᱱᱟᱣ ᱢᱮᱭᱟ, ᱩᱱᱤ ᱪᱤᱞᱤ ᱠᱚ ᱢᱮᱱᱟ, ᱜᱷᱩᱥᱮᱜᱟ ᱱᱟᱦᱤ, ᱚᱱᱠᱟᱭᱟ᱾ ᱜᱷᱩᱥᱮᱜᱟ ᱱᱟᱦᱤ ᱫᱚᱭᱟ᱾ ᱟᱹᱞᱩ, ᱟᱹᱞᱩ ᱞᱮᱠᱟ, ᱟᱹᱞᱩ ᱦᱤᱨᱳ᱾ ᱟᱹᱞᱩ ᱫᱚᱭᱟ ᱵᱟᱝ᱾ ᱦᱮᱸ? ᱦᱤᱞᱳ ᱟᱨᱡᱩᱱ᱾ ᱦᱮᱸ, ᱦᱟᱹᱞᱩ ᱟᱨᱡᱩᱱ᱾ ᱜᱷᱩᱥᱮᱜᱟ ᱛᱚ ᱵᱟᱠᱚ, ᱦᱤᱞᱳ ᱟᱨᱡᱩᱱ ᱫᱚ ᱵᱟᱭ ᱢᱮᱱᱟ, ᱜᱷᱩᱥᱮᱜᱟ ᱛᱚ᱾ ᱦᱮᱸ, ᱦᱟᱹᱞᱩ ᱟᱨᱡᱩᱱ, ᱦᱮᱸ ᱢᱟ᱾ ᱦᱳᱭ, ᱦᱳᱭ᱾ ᱦᱳᱭ, ᱦᱮᱸ ᱢᱟ, ᱪᱚᱞᱚ᱾ ᱪᱚᱞᱚ᱾ ᱣᱟᱦ, ᱣᱟᱦ, ᱣᱟᱦ᱾ ᱪᱚᱞᱚ᱾ ᱣᱟᱱ᱾ One, two, three. Three. ᱦᱟᱲᱟᱢ ᱛᱤᱨ ᱛᱤᱨ᱾ ᱪᱮᱫ ᱞᱮ ᱚᱱᱟ ᱠᱩᱴᱟᱹᱢ ᱢᱮᱨᱚᱢ ᱞᱮᱠᱟ᱾ ᱜᱚᱲᱚᱢᱵᱟ, ᱤᱧ ᱢᱮᱛᱟᱢ ᱠᱟᱱᱟ ᱥᱮ, ᱤᱧᱟᱹᱜ ᱜᱮ ᱪᱮᱫ ᱢᱮ᱾ ᱪᱤᱠᱟᱭᱱᱟ? ᱪᱤᱠᱟᱭᱱᱟ? ᱪᱤᱠᱟᱭᱱᱟᱢ? ᱪᱤᱠᱟᱭᱱᱟ? ᱦᱟᱹᱨ, ᱱᱚᱣᱟ ᱥᱟᱢᱟᱱ ᱦᱚᱸ ᱪᱤᱠᱟ ᱵᱚᱰᱚᱭᱱᱟ? ᱦᱟᱹᱨ᱾ ᱠᱚᱴᱮᱡ ᱵᱚᱫᱚᱞ ᱠᱟᱱ ᱡᱩᱫᱟᱹ ᱜᱮᱢ ᱛᱟᱲᱟᱢᱮᱫ ᱠᱟᱱ, ᱱᱚᱝᱠᱟᱢ ᱛᱟᱲᱟᱢᱮᱫ ᱠᱟᱱ᱾ ᱱᱚᱣᱟ ᱦᱚᱸ ᱰᱩᱯᱞᱤᱠᱮᱴ ᱥᱟᱢᱟᱱ ᱠᱟᱱᱟ᱾ ᱚᱴᱳᱢᱮᱴᱤᱠ ᱣᱟᱞᱟ ᱦᱮ᱾ ᱮ ᱵᱟᱹᱵᱩ, ᱪᱮᱫ ᱠᱤᱫᱟᱹᱧ ᱭᱟ? ᱮ, ᱪᱮᱫ ᱠᱤᱫᱟᱹᱧ? ᱵᱟᱝᱟ, ᱵᱟᱢ ᱪᱮᱫ ᱟᱠᱟᱜᱼᱟ᱾ ᱢᱟᱱᱮ ᱱᱟᱦᱟᱜ ᱛᱤᱱ ᱫᱷᱟᱹᱵᱤᱡ ᱵᱟᱢ ᱥᱮᱬᱟᱭᱟ, ᱩᱱ ᱫᱷᱟᱹᱵᱤᱡ ᱟᱢ ᱛᱮ ᱛᱤᱨᱮ ᱵᱟᱢ ᱵᱟᱧᱪᱟᱜᱼᱟ, ᱩᱱ ᱫᱷᱟᱹᱵᱤᱡ ᱫᱚ ᱵᱟᱢ ᱪᱮᱫ ᱟᱠᱟᱜᱼᱟ᱾ ᱦᱳᱭ᱾ ᱪᱚᱞᱚ, ᱟᱢ ᱛᱮ ᱵᱟᱧᱪᱟᱣ ᱥᱮᱬᱟᱭ ᱢᱮ, ᱛᱚᱵᱮᱢ ᱥᱮᱬᱟ ᱠᱮᱜᱼᱟ᱾ ᱤᱧ ᱛᱤᱧ ᱵᱟᱧᱪᱟᱣᱟ? ᱦᱮᱸ, ᱦᱮᱸ᱾ ᱪᱚᱞᱚ᱾ ᱵᱟᱵᱟ ᱟᱨ ᱦᱚᱯᱚᱱ ᱟᱨ ᱥᱚᱱᱚᱛ ᱟᱛᱢᱟ ᱧᱩᱛᱩᱢ ᱛᱮ᱾ ᱞᱤᱴᱟᱹ ᱟᱨ ᱥᱚᱝᱠᱚᱨ ᱟᱨ ᱴᱷᱚᱯᱚᱝ ᱟᱨ ᱯᱨᱮᱢᱟ ᱧᱩᱛᱩᱢ ᱛᱮ᱾ ᱦᱮᱸ, ᱚᱱᱠᱟ? ᱦᱮᱸ᱾ ᱤᱧ ᱫᱚ ᱭᱟ ᱦᱟᱱᱛᱮ ᱯᱷᱩᱞᱵᱟᱲᱤᱭᱟᱹ ᱢᱤᱥᱨᱚᱧ ᱜᱤᱨᱡᱟᱹ ᱤᱧ ᱪᱟᱞᱟᱜ᱾ ᱦᱮᱸ ᱢᱟ, ᱦᱮᱸ ᱢᱟ᱾ ᱦᱮᱸ ᱢᱟ᱾ ᱦᱮᱸ ᱢᱟ᱾ ᱪᱚᱞᱚ᱾ ᱮᱭᱟ, ᱱᱚᱛᱮ ᱧᱚᱜᱚᱜ ᱢᱮ ᱟᱢ ᱦᱚᱸ᱾ ᱦᱮᱸ᱾ ᱱᱚᱛᱮ ᱢᱮ᱾ ᱮᱴᱟᱹ, ᱮᱴᱟᱹ ᱛᱤᱸᱜᱩ᱾ ᱮ, ᱦᱟᱠᱟᱱᱟᱭ᱾ ᱠᱟᱴ ᱵᱟᱞᱟ᱾ ᱚᱱᱟ ᱫᱚ ᱫᱮᱱ, ᱚᱱᱟ ᱫᱚ ᱫᱮᱱ᱾ ᱦᱮᱸ, ᱮᱢᱟᱭ ᱢᱮ ᱩᱱᱤ᱾ ᱩᱱᱤ ᱪᱮᱫ ᱞᱮᱠᱟ ᱪᱚᱭ ᱨᱚᱲᱟ, ᱪᱟ, ᱰᱟᱭᱞᱚᱜ ᱮ ᱨᱚᱲᱟ, ᱪᱟ᱾ ᱪᱚᱞᱚ᱾ ᱟᱹᱰᱤ ᱫᱤᱱ ᱠᱷᱚᱱ ᱱᱚᱣᱟ ᱡᱚᱱᱰᱨᱟ ᱯᱟᱹᱲᱩ ᱥᱟᱵ᱾ ᱱᱚᱣᱟ ᱥᱤᱫᱷᱟᱹ ᱠᱷᱚᱱ ᱫᱟᱹᱲ ᱠᱚ ᱢᱮ, ᱞᱟᱭᱤᱱ ᱢᱮᱱᱟᱜᱼᱟ ᱥᱮ, ᱱᱚᱣᱟ ᱞᱟᱭᱤᱱ ᱥᱤᱫᱷᱟᱹ ᱪᱮ, ᱦᱳᱭ, ᱪᱚᱞᱚ᱾ ᱚᱣᱟᱱ, ᱴᱩ, ᱛᱷᱨᱤ᱾ ᱦᱮᱸᱫᱮ ᱠᱟᱴ ᱵᱟᱞᱟ, ᱟᱢ ᱫᱚ ᱪᱮᱫ ᱮᱢ ᱜᱤᱛᱤᱡ ᱛᱷᱤᱨ ᱮᱱᱟ? ᱱᱤᱛᱚᱜ ᱮᱢ ᱪᱮᱫ ᱠᱟᱫᱟ? ᱪᱮᱫ ᱠᱟᱫᱟ? ᱪᱮᱫᱟᱜ ᱵᱟᱹᱧ ᱪᱮᱫᱟ? ᱱᱤᱛᱚᱜ ᱫᱚ ᱪᱮᱫᱟᱜ ᱵᱟᱹᱧ ᱪᱮᱫᱟ? ᱚᱱᱠᱟᱱ ᱦᱚᱲᱟᱜ ᱵᱟᱫ ᱠᱤᱫᱤᱧᱟ᱾ ᱢᱤᱫ ᱫᱚᱢ ᱪᱮᱫ ᱞᱮᱠᱟ ᱱᱤᱛᱚᱜ ᱚᱠᱚᱭᱴᱟᱜ ᱜᱚᱱᱰᱟ ᱠᱟᱱᱟᱢ, ᱦᱤᱡᱩᱜ ᱢᱮᱭᱟ᱾ ᱦᱤᱡᱩᱜ ᱢᱮ᱾ ᱪᱮᱫᱠᱟ? ᱱᱚᱣᱟ ᱡᱚᱱᱰᱨᱟ ᱯᱷᱚᱞ᱾ ᱪᱮᱫ ᱮᱢ ᱫᱩᱲᱩᱵ ᱟᱠᱟᱱᱟ ᱟᱢ ᱦᱚᱸ? ᱵᱟᱵᱟ, ᱪᱮᱫ ᱠᱮᱫᱟᱹᱧ? ᱢᱟ ᱵᱚᱞᱮ ᱦᱟᱲᱟᱢ ᱠᱟᱱ᱾ ᱛᱚᱵᱮ, ᱚᱠᱟ ᱞᱮᱠᱟ ᱵᱟᱹᱧ ᱪᱮᱫᱟ? ᱦᱟᱯᱳᱭ, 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 ᱩᱱᱤ ᱵᱟᱹᱵᱩᱭ ᱞᱟᱸᱫᱟ ᱫᱟᱠᱟ᱾ ᱦᱳᱭ᱾ ᱦᱮᱸ᱾ ᱮᱭ ᱦᱟᱨᱟᱢ ᱡᱟᱫᱟ, ᱱᱤᱛᱚᱜ ᱫᱚᱧ ᱪᱮᱫ ᱠᱮᱫᱟ᱾ ᱦᱮᱸ, ᱪᱮᱫ ᱠᱮᱫᱟ? ᱦᱤᱨᱳᱭᱤᱱ ᱵᱮᱱᱟᱣ ᱮᱱᱟ᱾ ᱪᱚᱞᱚ ᱵᱚᱱ ᱪᱮᱫ ᱠᱮᱫᱟ, ᱪᱚᱞᱚ᱾ ᱦᱟᱯᱳᱭ, ᱵᱟᱝ, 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 ᱚᱱᱠᱟ ᱫᱚ ᱵᱟᱝ᱾ ᱦᱮᱸ? ᱟᱸᱡᱚᱢ ᱵᱮᱱ, ᱦᱳᱭ᱾ ᱟᱸᱡᱚᱢ ᱵᱮᱱ᱾ ᱦᱳᱭ᱾ ᱟᱵᱮᱱ ᱵᱮᱱ ᱜᱩᱱᱰᱟ ᱠᱟᱱ ᱥᱮ ᱵᱟᱝ? ᱦᱮᱸ, ᱜᱩᱱᱰᱟ ᱠᱟᱹᱱᱟᱹᱧ᱾ ᱤᱧ ᱢᱟᱧ ᱦᱤᱨᱳ ᱠᱟᱱ ᱱᱤᱛ ᱢᱟ᱾ ᱦᱮᱸ᱾ ᱪᱮᱫ ᱠᱮᱫ ᱤᱧ ᱮᱱᱛᱮ? ᱦᱮᱸ, ᱦᱤᱨᱳ᱾ ᱟᱫᱚ ᱵᱟᱠᱚ ᱢᱮᱱ ᱠᱟᱜ, ᱦᱤᱱᱫᱤ ᱛᱮ ᱵᱟᱠᱚ ᱢᱮᱱ ᱠᱟᱜ, ᱦᱮᱸ᱾ ᱯᱟᱦᱞᱮ ᱦᱤᱨᱳ ᱢᱟᱨ ᱠᱷᱟᱛᱟ ᱦᱟᱭ, ᱤᱥᱠᱮ ᱵᱟᱫ ᱜᱩᱱᱰᱟ ᱢᱟᱨ ᱠᱷᱟᱛᱟ ᱦᱟᱭ᱾ ᱵᱟᱝ, ᱜᱚᱲᱚᱢ ᱵᱟᱵᱟ᱾ ᱪᱮᱫ ᱛᱚᱵᱮ? ᱚᱱᱟ ᱢᱟ ᱫᱚ ᱵᱟᱝ, ᱚᱱᱟ ᱫᱚ᱾ ᱪᱮᱫ? ᱢᱟᱨ ᱱᱟᱦᱤ ᱠᱷᱟᱛᱟ ᱦᱮ᱾ ᱪᱮᱫ ᱛᱚᱵᱮ? ᱟᱢᱞᱮᱴ, ᱟᱢᱞᱮᱴ ᱠᱷᱟᱛᱟ ᱦᱮ᱾ ᱟᱢᱞᱮᱴ ᱠᱷᱟᱛᱟ ᱦᱮ᱾ ᱦᱮᱸ᱾ ᱥᱟᱞᱟ ᱤᱧ ᱫᱚ ᱩᱞᱞᱩ ᱵᱮᱱ ᱵᱮᱱᱟᱣ ᱫᱤᱧᱟ᱾ ᱵᱟᱝᱟ, ᱵᱟᱝᱟ, ᱩᱨᱩ ᱠᱚᱫᱚ ᱵᱟᱹᱞᱤᱧ ᱵᱮᱱᱟᱣ ᱟᱠᱟᱫ ᱢᱮᱭᱟ, ᱦᱤᱨᱳ ᱞᱤᱧ ᱵᱮᱱᱟᱣ ᱟᱠᱟᱫ ᱢᱮᱭᱟ ᱛᱚ᱾ ᱟᱵᱮᱱ ᱫᱚ ᱜᱩᱱᱰᱟ ᱠᱟᱱᱟ ᱵᱮᱱ᱾ ᱟᱥᱞᱤ ᱜᱩᱱᱰᱟ ᱚᱠᱚᱭᱴᱟᱜ ᱠᱟᱱᱟᱭ? ᱩ ᱞᱟᱜᱮ᱾ ᱩ ᱞᱟᱜᱮ᱾ ᱟᱥᱞᱤ ᱜᱩᱱᱰᱟ ᱠᱟᱱᱟᱢ? ᱤᱧ ᱫᱚᱧ ᱵᱟᱝ ᱠᱟᱱᱟ, ᱩᱱᱤ ᱠᱟᱱᱟᱭ᱾ ᱪᱤᱞᱤ ᱠᱟᱱᱟᱢ ᱛᱚᱵᱮ ᱟᱢ ᱫᱚ ᱥᱮᱛᱟ ᱢᱮ? ᱤᱧ ᱢᱟᱧ ᱠᱟᱴ ᱵᱟᱞᱟ ᱠᱟᱱ, ᱠᱟᱴ ᱵᱟᱞᱟ ᱠᱟᱱᱟ᱾ ᱞᱟᱹᱭ ᱢᱮ, ᱟᱥᱞᱤ ᱦᱤᱨᱳ ᱚᱠᱚᱭ ᱠᱟᱱᱟ? ᱟᱥᱞᱤ ᱜᱩᱱᱰᱟ ᱚᱠᱚᱭ ᱠᱟᱱᱟ? ᱤᱧ ᱵᱟᱲᱟᱭ ᱠᱟᱱ ᱜᱮᱭᱟ, ᱩᱱᱤ ᱜᱮᱢ ᱧᱩᱭᱟ᱾ ᱟᱫᱚ ᱠᱚ ᱢᱮᱱᱫᱟ, ᱟᱥᱞᱤ ᱜᱩᱱᱰᱟ ᱫᱚ ᱛᱟᱭᱱᱚᱢ ᱛᱮᱠᱚ ᱜᱚᱡ ᱠᱚᱣᱟ ᱥᱮ ᱵᱟᱝ? ᱟᱥᱞᱤ ᱜᱩᱱᱰᱟ ᱯᱟᱦᱞᱮ ᱢᱟᱨ ᱠᱷᱟᱛᱟ ᱦᱟᱭ, ᱛᱟᱭᱱᱚᱢ ᱥᱮ ᱵᱟᱝ? ᱵᱟᱝ, ᱵᱟᱝ, ᱤᱧ ᱢᱟᱧ ᱢᱟᱨ ᱜᱟᱭᱟ, ᱢᱟᱨ ᱜᱟᱭᱟ, ᱦᱟᱢ ᱢᱟᱨ ᱜᱟᱭᱟ, ᱜᱚᱡ ᱱᱟᱹᱧ, ᱜᱚᱡ ᱱᱟᱹᱧ᱾ ᱜᱚᱡ ᱮᱱᱟ? ᱦᱳᱭ, ᱜᱚᱡ ᱱᱟᱹᱧ᱾ ᱦᱤᱨᱳ ᱫᱚ ᱜᱚᱡ ᱠᱟᱛᱮ ᱦᱚᱸᱠᱚ ᱞᱮᱵᱮᱫ ᱠᱚᱣᱟ᱾ ᱜᱚ, ᱵᱟᱹᱧ ᱜᱚᱡ ᱠᱟᱱᱟ, ᱵᱟᱹᱧ ᱜᱚᱡ ᱠᱟᱱᱟ, ᱵᱟᱹᱧ ᱜᱚᱡᱚᱜᱼᱟ, ᱵᱟᱹᱧ ᱜᱚᱡᱚᱜᱼᱟ᱾ ᱪᱚᱯᱚᱡ ᱜᱚᱡ ᱠᱟᱛᱮ ᱦᱚᱸ ᱫᱟᱫᱟᱞ ᱠᱟᱱᱟ, ᱪᱮᱫ ᱟᱫᱚ ᱜᱚᱡ ᱠᱟᱛᱮ ᱯᱷᱟᱭᱫᱟ ᱫᱚ ᱪᱮᱫ ᱡᱮ? ᱤᱧ ᱢᱟ 1 2 3 ᱵᱟᱞᱟ ᱠᱟᱱ᱾ ᱦᱮᱸ, ᱟᱢ ᱫᱚ ᱟᱥᱞᱤ ᱜᱩᱱᱰᱟ ᱠᱟᱱᱟᱢ, ᱟᱢ ᱫᱚ ᱛᱟᱭᱱᱚᱢ ᱛᱮᱧ ᱫᱟᱞ ᱢᱮᱭᱟ᱾ ᱞᱟᱥᱴ ᱨᱮ ᱥᱟᱭᱤᱰ ᱜᱩᱱᱰᱟᱧ ᱫᱟᱞ ᱞᱮᱱ ᱜᱮ ᱤᱥᱠᱮ ᱵᱟᱫ᱾ ᱟᱸᱡᱚᱢ, ᱱᱚᱝᱠᱟ ᱠᱚ ᱦᱤᱨᱳ ᱫᱚ ᱱᱚᱝᱠᱟ ᱠᱚ ᱫᱟᱫᱟᱞᱟᱭᱟ, ᱵᱟᱲᱟᱭᱟᱢ? ᱵᱟᱲᱟᱭᱟᱢ? ᱵᱟᱝ᱾ ᱱᱚᱝᱠᱟ ᱠᱚ ᱫᱟᱫᱟᱞᱟ᱾ ᱵᱟᱹᱧ᱾ ᱜᱚ, ᱟᱭ ᱜᱚ, ᱟᱭ ᱜᱚ᱾ ᱟᱭ ᱜᱚ ᱫᱚ ᱵᱟᱝ᱾ ᱟᱭ ᱜᱚ, ᱵᱟᱵᱟ, ᱵᱟᱵᱟ ᱜᱚ᱾ ᱵᱟᱵᱟ ᱜᱚ ᱵᱟᱝ᱾ ᱞᱟᱹᱴᱩ ᱜᱚ᱾ ᱞᱟᱹᱴᱩ ᱜᱚ᱾ ᱚᱠᱚᱭᱟᱜ? ᱮᱴᱟᱜ ᱨᱮᱫᱚ ᱵᱟᱝ, ᱠᱷᱟᱹᱞᱤ ᱱᱚᱰᱮ ᱜᱮ᱾ ᱞᱟᱹᱭ ᱢᱮ, ᱞᱟᱹᱭ ᱢᱮ, ᱪᱮᱫ ᱯᱞᱟᱱᱤᱝ ᱠᱟᱱ ᱛᱟᱵᱮᱱᱟ? ᱵᱟᱹᱧ ᱞᱟᱹᱭᱟ, ᱵᱟᱹᱧ ᱞᱟᱹᱭᱟ, ᱠᱷᱟᱹᱞᱤ ᱠᱚᱸᱰᱷᱟᱭ ᱫᱟᱫᱟᱞ ᱠᱟᱱᱟ᱾ ᱞᱟᱹᱭ ᱢᱮ, ᱞᱟᱹᱭ ᱢᱮ᱾ ᱟᱵᱮᱱ ᱵᱟᱲᱟᱭ ᱜᱮᱭᱟ᱾ ᱵᱟᱹᱧ ᱞᱟᱹᱭᱟ, ᱵᱟᱹᱧ ᱞᱟᱹᱭᱟ᱾ ᱛᱟᱣᱟ ᱜᱚᱡ ᱢᱮ ᱥᱩᱠᱨᱤ, ᱥᱤᱢ ᱦᱚᱯᱚᱱ ᱞᱮᱠᱟ᱾ ᱵᱟᱹᱧ ᱜᱚᱡᱚᱜᱼᱟ, ᱵᱟᱹᱧ ᱜᱚᱡᱚᱜᱼᱟ᱾ ᱵᱟᱢ ᱜᱚᱡᱚᱜᱼᱟ? ᱜᱚᱡᱚᱜ ᱟᱹᱧ, ᱜᱚᱡᱚᱜ ᱟᱹᱧ᱾ ᱢᱟ᱾ ᱜᱚᱲᱚᱢ ᱵᱟ᱾ ᱪᱩᱯ ᱥᱟᱞᱟ᱾ ᱪᱚᱯ ᱥᱟᱶᱛᱮ ᱵᱟᱨᱭᱟ ᱥᱤᱸᱜᱟᱹᱲᱟ ᱡᱚᱢ ᱢᱮ ᱟᱢ ᱦᱚᱸ᱾ ᱥᱤᱸᱜᱟᱲᱟ ᱟᱞᱚᱢ ᱨᱚᱲᱟ᱾ ᱟᱢ ᱜᱮᱪᱚᱢ ᱢᱮ᱾ ᱤᱧ ᱵᱟᱲᱟᱭ ᱜᱮᱭᱟ ᱟᱵᱮᱱ ᱱᱩᱠᱤᱱ ᱜᱮ᱾ ᱵᱟᱝ, ᱦᱟᱱᱛᱮ ᱦᱟᱱᱛᱮᱧ ᱪᱟᱞᱟᱜ ᱠᱟᱱᱟ᱾ ᱞᱟᱹᱭ ᱵᱮᱱ, ᱱᱚᱣᱟ ᱟᱸᱡᱚᱢ ᱢᱮ ᱯᱩᱫᱩᱭ ᱟᱢ ᱦᱚᱸ᱾ ᱦᱩ ᱢᱟ ᱟᱢ ᱦᱚᱸ ᱯᱟᱨᱟ ᱴᱤᱪᱟᱨ ᱞᱮᱠᱟᱢ ᱫᱩᱲᱩᱵ᱾ ᱜᱤᱫᱽᱨᱟᱹ ᱯᱟᱲᱦᱟᱣ ᱟᱭᱳ ᱦᱚᱲ ᱞᱮᱠᱟᱢ ᱫᱩᱲᱩᱵ ᱵᱟᱲᱟ ᱟᱠᱟᱱ, ᱱᱩᱭ ᱚᱸᱰᱮ ᱱᱮ ᱦᱚᱲ ᱫᱟᱞᱚᱜ ᱢᱮ, ᱱᱩᱭ ᱫᱩᱲᱩᱵ ᱠᱟᱱ᱾ ᱛᱷᱟᱯᱟ ᱜᱚᱡ ᱠᱟᱱᱟ᱾ ᱪᱤᱞᱤ ᱠᱟᱱᱟᱢ ᱟᱢ? ᱦᱳᱭ ᱢᱟ, ᱞᱟᱹᱭ ᱢᱮ᱾ ᱪᱮᱫ ᱟᱫᱚᱢ ᱫᱟᱞᱟᱹᱧ ᱠᱟᱱᱟ ᱤᱧ? ᱞᱟᱹᱴᱩ ᱵᱟ ᱠᱟᱹᱱᱟᱹᱧ᱾ ᱟᱢ ᱫᱚ ᱵᱟᱝ ᱠᱟᱱᱟ᱾ ᱪᱮᱫ ᱵᱟᱠᱷᱨᱟᱢ ᱫᱟᱞᱤᱧᱟ? ᱚᱠᱟ ᱞᱮᱠᱟᱢ ᱵᱟᱠᱷᱨᱟᱢ ᱫᱟᱞᱤᱧᱟ? ᱜᱚᱲᱚᱢ ᱵᱟ᱾ ᱟᱨ ᱡᱟᱶᱟᱭ ᱠᱚᱲᱟ ᱦᱟᱹᱥᱩ ᱠᱟᱱᱟ᱾ ᱟᱢ ᱪᱮᱫᱟᱜ ᱮᱢ ᱫᱟᱞ ᱠᱤᱫᱤᱧᱟ? ᱟᱢ ᱨᱮᱱ ᱜᱚᱲᱚᱢ᱾ ᱦᱟᱭ, ᱦᱟᱭ, ᱦᱟᱭ᱾ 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 ᱟᱢ ᱜᱮᱢ ᱫᱟᱞᱮᱧ ᱠᱟᱱᱟ, ᱦᱟᱭ᱾ ᱵᱟᱝ, ᱱᱩᱠᱩᱧ ᱞᱟᱜᱟᱭᱮᱫ ᱠᱚᱣᱟ ᱥᱤᱠᱲᱤᱡ᱾ ᱟᱨ ᱵᱮᱰᱚᱨ ᱥᱩᱴ ᱜᱮᱛᱟᱢ᱾ ᱵᱟᱝ ᱥᱩᱴ, ᱤᱧ ᱢᱮᱱᱫᱟ ᱱᱮ᱾ ᱟᱵᱮᱱ ᱡᱟᱶᱟᱭ ᱠᱚᱲᱟ ᱠᱟᱱᱟ, ᱡᱟᱶᱟᱭ ᱠᱚᱲᱟ ᱞᱟᱹᱜᱤᱫ ᱫᱚ ᱵᱟᱹᱧ ᱳᱭ ᱡᱟᱶᱟᱭ ᱠᱚᱲᱟ, ᱤᱧ ᱢᱮᱱᱫᱟ ᱡᱟᱹᱱᱤᱡ ᱱᱟᱴᱚᱠ ᱠᱟᱱᱛᱮ ᱢᱟᱡᱟᱠ ᱢᱟᱡᱟᱠ ᱮ ᱥᱩᱴᱟ, ᱥᱟᱹᱨᱤᱱᱟᱢ ᱥᱩᱴᱟ ᱥᱚᱠᱟᱱ᱾ ᱮᱲᱮ ᱵᱟᱹᱧ ᱱᱟᱴᱚᱠ ᱵᱟᱲᱟ ᱠᱮᱫ ᱤᱧ᱾ ᱚᱱᱠᱟᱧ ᱵᱟᱰᱟᱭ ᱠᱷᱟᱱ ᱫᱚ ᱵᱟᱹᱧ ᱦᱮᱡ ᱠᱚᱜᱼᱟ ᱤᱧ ᱫᱚ᱾ ᱤᱧ ᱫᱚ ᱟᱵᱮᱱ ᱫᱚ ᱵᱟᱹᱧ ᱡᱟᱶᱟᱭ ᱠᱚᱲᱟ, ᱡᱟᱦᱟᱸᱭ ᱡᱟᱶᱟᱭ ᱠᱚᱲᱟ ᱤᱧᱮ ᱨᱟᱹᱥᱠᱟᱹ ᱦᱚᱪᱚᱭᱤᱧᱟ᱾ ᱦᱳᱭ, ᱨᱟᱹᱥᱠᱟᱹ ᱦᱚᱪᱚ᱾ ᱢᱮᱛᱟᱜ ᱢᱮ ᱯᱟᱴ ᱫᱚ ᱯᱟᱴ ᱢᱮ, ᱟᱞᱚᱢ ᱰᱨᱟᱢᱟᱭᱟ᱾ ᱥᱩᱥᱩᱴ ᱠᱟᱱᱟ᱾ ᱟᱢ ᱫᱚ ᱵᱟᱝ, ᱟᱢ ᱫᱚ ᱚᱪᱚᱜ, ᱚᱪᱚᱜ᱾ ᱯᱩᱫᱩᱡ, ᱟᱢ ᱥᱟᱹᱨᱤ ᱥᱟᱹᱨᱤᱢ ᱠᱩᱥᱤ ᱠᱟᱱᱟ ᱱᱩᱭ ᱴᱷᱮᱱ? ᱟᱢ ᱟᱵᱮᱱ ᱵᱮᱱ ᱵᱟᱲᱟᱭ ᱜᱮᱭᱟ ᱡᱟᱶᱟᱭ? ᱵᱟᱢ ᱠᱩᱥᱤᱭᱟᱜ ᱤᱧ, ᱫᱮᱞᱟ ᱟᱢ ᱩᱱᱤ ᱟᱲᱟᱜ ᱛᱮ ᱛᱟᱦᱮᱱᱟ ᱟᱢ᱾ ᱫᱮᱞᱟ᱾ ᱪᱤᱠᱟᱹᱜ ᱟᱢ ᱦᱟᱲᱟᱢ? ᱟᱫᱚ ᱚᱠᱟ ᱴᱷᱮᱡ ᱟᱸᱴ ᱮ ᱟᱹᱭᱠᱟᱹᱣ ᱫᱟ? ᱟᱸᱡᱚᱢ ᱵᱮᱱ᱾ ᱥᱟᱭᱤᱰᱚᱜ᱾ ᱱᱚᱛᱮ ᱢᱮ ᱟᱢ ᱦᱚᱸ᱾ ᱚᱱᱛᱮ ᱥᱮ, ᱚᱱᱛᱮ ᱥᱮ ᱜᱮ᱾ ᱦᱟᱹᱱᱤ, ᱦᱟᱹᱱᱤ ᱪᱟᱞᱟᱣ ᱮᱱᱟ, ᱦᱟᱹᱱᱤ ᱪᱟᱞᱟᱣ ᱮᱱᱟ᱾ ᱫᱮᱞᱟ ᱟᱢ ᱦᱚᱸ᱾ ᱤᱧ ᱫᱚᱧ ᱢᱮᱱᱫᱟ ᱡᱟᱹᱱᱤᱡ ᱵᱟᱠᱚ, ᱵᱟᱠᱚ᱾ ᱱᱩᱠᱩ ᱢᱮᱭᱟ ᱛᱤᱱ ᱠᱚ ᱠᱟᱛᱷᱟ ᱠᱚ ᱡᱩᱨᱤ ᱟᱠᱟᱫ, ᱯᱚᱪ᱾ ᱟᱪᱪᱷᱟᱧ ᱪᱟᱞᱟᱣ ᱞᱮᱱ ᱜᱮ᱾ ᱩᱱᱠᱩᱧ ᱥᱮᱸᱫᱽᱨᱟ ᱟᱹᱜᱩ ᱞᱮᱠᱚ ᱜᱮ᱾ ᱚᱠᱚᱭᱴᱟᱜ ᱨᱳᱜᱟᱢ ᱨᱚᱲ ᱠᱮᱫᱟᱭᱟ? ᱤᱧ ᱫᱚᱧ ᱨᱳᱜᱟ ᱜᱮᱭᱟ, ᱟᱢ ᱫᱚ ᱵᱟᱢ ᱨᱳᱜᱟᱣᱟ᱾